ᱡᱚᱦᱟᱨ ᱜᱮ ᱥᱟᱱᱟᱢ ᱠᱚ, ᱟᱨ ᱛᱮᱦᱮᱧᱟᱜ ᱱᱟᱣᱟ ᱵᱞᱚᱜ ᱵᱷᱤᱰᱤᱭᱳ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟ ᱤᱧ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ, ᱟᱨ ᱱᱚᱝᱠᱟ ᱜᱮ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱟᱨ ᱱᱤᱛᱚᱜ ᱫᱚ ᱱᱟᱦᱟᱜ ᱛᱟᱵᱚᱱ ᱥᱚᱢᱚᱭ ᱠᱚᱫᱚ 4ᱴᱟ ᱦᱩᱭ ᱜᱚᱫ ᱟᱠᱟᱱᱟ, ᱟᱨ ᱛᱮᱦᱮᱧᱟᱜ ᱵᱞᱚᱜ ᱫᱚ ᱱᱟᱦᱟᱜ ᱱᱤᱛᱚᱜ, ᱵᱞᱚᱜ ᱵᱷᱤᱰᱤᱭᱳ ᱫᱚ ᱱᱟᱦᱟᱜ ᱱᱤᱛᱚᱝ ᱜᱤᱧ ᱮᱛᱚᱦᱚᱵᱮᱜᱼᱟ᱾ ᱟᱨ ᱮᱱᱟᱝ ᱠᱚᱦᱚᱸ ᱟᱹᱰᱤ ᱡᱳᱨ ᱥᱤᱛᱩᱝ ᱵᱩᱡᱷᱟᱹᱜ ᱠᱟᱱᱟ ᱪᱮ, ᱟᱨ ᱵᱟᱡᱟᱨ ᱡᱟᱭᱜᱟ ᱨᱮᱢᱟ ᱚᱱᱠᱟ ᱚᱠᱟ ᱥᱮᱱ ᱦᱚᱸ ᱵᱟᱢ ᱚᱰᱚᱠ ᱵᱟᱲᱟᱜᱼᱟ, ᱨᱩᱢ ᱨᱮᱜᱮᱢ ᱛᱟᱦᱮᱱᱟ᱾ ᱚᱱᱟ ᱠᱷᱟᱹᱛᱤᱨ ᱱᱤᱛᱚᱝ ᱮᱱᱟᱝ ᱵᱞᱚᱜ ᱤᱧ ᱮᱛᱚᱦᱚᱵᱮᱜᱼᱟ᱾ ᱟᱨ ᱱᱤᱛᱚᱝ ᱫᱚ ᱱᱟᱦᱟᱜ ᱱᱚᱛᱮ ᱫᱟᱬᱟ ᱵᱟᱲᱟᱧ ᱦᱮᱡ ᱟᱠᱟᱱᱟ᱾ ᱧᱮᱞ ᱫᱟᱲᱮᱭᱟᱜ ᱜᱮᱭᱟ ᱵᱚᱱ ᱱᱚᱜᱼᱚ ᱱᱚᱣᱟ ᱠᱚᱨᱮ ᱛᱤᱱᱟᱹᱜ ᱱᱟᱯᱟᱭ ᱢᱟᱱᱮ ᱧᱮᱞᱚᱜ ᱠᱟᱱᱟ᱾ ᱛᱚ ᱱᱚᱣᱟ ᱠᱚᱨᱮ ᱜᱮ ᱫᱟᱬᱟ ᱵᱟᱲᱟᱧ ᱦᱮᱡ ᱟᱠᱟᱱᱟ ᱱᱤᱛᱚᱝ ᱫᱚ᱾ ᱫᱟᱬᱟ ᱵᱟᱲᱟ ᱡᱚᱝ ᱟᱹᱰᱤ ᱪᱮᱦᱨᱟ ᱵᱩᱡᱷᱟᱹᱜᱼᱟ᱾ ᱱᱚᱣᱟ ᱠᱚᱨᱮ ᱵᱟᱦᱟ ᱠᱚᱠᱚ ᱨᱚᱦᱚᱭ ᱵᱟᱲᱟ ᱟᱠᱟᱜᱼᱟ ᱱᱚᱜᱼᱚᱭ ᱱᱚᱛᱮ ᱨᱮ᱾ ᱟᱨ ᱱᱚᱜᱼᱚᱭ ᱪᱮᱫ ᱫᱟᱨᱮ ᱠᱚᱪᱚ ᱱᱚᱜᱼᱚ ᱱᱚᱝᱠᱟ ᱠᱚ ᱜᱮᱫ ᱟᱠᱟᱜᱼᱟ ᱠᱚ᱾ ᱟᱫᱚ ᱱᱚᱣᱟ ᱠᱚᱨᱮ ᱜᱮ ᱫᱟᱬᱟ ᱵᱟᱲᱟᱭ ᱠᱟᱹᱱᱟᱹᱧ ᱦᱟᱸᱜ᱾ ᱟᱫᱚᱧ ᱵᱷᱟᱹᱵᱤ ᱠᱮᱜᱼᱟᱹᱧ ᱟᱯᱮ ᱠᱚ ᱥᱟᱞᱟᱜ ᱧᱮᱯᱮᱞ ᱨᱚᱯᱚᱲ ᱧᱚᱜᱚᱜ ᱟᱹᱧ᱾ ᱟᱨ ᱱᱚᱛᱮ ᱢᱟ ᱟᱹᱰᱤ ᱡᱳᱨᱮ ᱥᱤᱛᱩᱝ ᱮᱜᱼᱟᱭ, ᱫᱟᱜ ᱠᱚᱢᱟ ᱵᱟᱭ ᱧᱩᱨ ᱵᱟᱲᱟᱭᱮᱜᱼᱟᱭ, ᱛᱚ ᱯᱩᱨᱟᱹ ᱥᱤᱛᱩᱝ ᱜᱮ ᱵᱩᱡᱷᱟᱹᱜ ᱠᱟᱱᱟ᱾ ᱟᱨ ᱱᱤᱛᱚᱜ ᱫᱚ ᱱᱟᱦᱟᱜ ᱛᱟᱵᱚᱱ ᱱᱚᱜᱼᱚ ᱱᱚᱝᱠᱟ ᱛᱤᱧ ᱦᱤᱡᱩᱜ ᱠᱟᱱᱟ ᱱᱚᱣᱟ ᱵᱚᱥ ᱥᱴᱮᱱᱰ ᱥᱮᱱ ᱛᱮ᱾ ᱟᱵᱚ ᱴᱟᱣᱩᱱᱥᱤᱯ ᱨᱮᱱᱟᱝ ᱜᱮ ᱵᱚᱥ ᱥᱴᱮᱱᱰ, ᱛᱚ ᱚᱱᱠᱟ ᱛᱤᱧ ᱦᱤᱡᱩᱜ ᱠᱟᱱᱟ ᱱᱟᱦᱟᱜ ᱱᱚᱝᱠᱟ ᱛᱮ᱾ ᱟᱹᱰᱤ ᱫᱤᱱ ᱠᱷᱚᱱ ᱱᱚᱛᱮ ᱵᱟᱹᱧ ᱦᱮᱡ ᱵᱟᱲᱟ ᱟᱠᱟᱱᱟ ᱪᱮ, ᱟᱫᱚᱧ ᱵᱷᱟᱹᱵᱤᱭᱮᱜᱼᱟ ᱦᱟᱯᱮ ᱛᱮᱦᱮᱧ ᱫᱚ ᱚᱱᱠᱟ ᱛᱤᱧ ᱪᱟᱞᱟᱜᱼᱟ᱾ ᱟᱨ ᱱᱚᱜᱼᱚ ᱱᱚᱣᱟ ᱠᱚᱨᱮ ᱵᱚᱥ ᱛᱤᱸᱜᱩ ᱵᱟᱲᱟ ᱟᱠᱟᱱᱟ, ᱯᱟᱹᱪᱷᱞᱟᱹ ᱥᱮᱫ ᱨᱮ ᱢᱤᱫᱴᱤᱡ, ᱟᱨ ᱱᱚᱜᱼᱚᱭ ᱱᱚᱰᱮ ᱢᱤᱫᱴᱤᱡ, ᱱᱚᱜᱼᱚᱭ᱾ ᱟᱨ ᱱᱚᱜᱼᱚᱭ ᱱᱚᱛᱮ ᱠᱚᱨᱮ ᱱᱚᱜᱼᱚᱭ ᱛᱤᱸᱜᱩ ᱟᱠᱟᱱᱟ᱾ ᱟᱨ ᱱᱤᱛᱚᱝ ᱡᱚᱦᱚᱜ ᱫᱚ ᱚᱱᱮ, ᱱᱤᱛᱚᱜ ᱢᱟ ᱯᱷᱟᱸᱠᱟ ᱫᱷᱟᱨᱟ ᱜᱮᱠᱚ ᱛᱟᱦᱮᱸ ᱠᱚᱜᱼᱟ ᱪᱮ, ᱢᱟᱱᱮ ᱰᱤᱭᱩᱴᱤ ᱠᱚᱦᱚᱸ ᱠᱚ ᱦᱮᱡ ᱨᱩᱣᱟᱹᱲ ᱵᱟᱲᱟ ᱠᱚᱜᱼᱟ᱾ ᱫᱷᱤᱱᱟᱹᱝ ᱡᱟᱦᱟᱸ ᱱᱟᱭᱤᱴ ᱰᱤᱭᱩᱴᱤ ᱠᱚ ᱪᱟᱞᱟᱜᱼᱟ, ᱩᱱᱠᱩ ᱜᱮ ᱱᱟᱦᱟᱜ ᱠᱚ ᱤᱫᱤ ᱠᱚᱣᱟ᱾ ᱟᱫᱚ ᱮᱱᱠᱷᱟᱱ ᱢᱟᱱᱮ ᱱᱤᱛᱚᱝ ᱠᱚ ᱥᱟᱯᱷᱟ ᱵᱟᱲᱟᱭᱮᱫᱼᱟ ᱠᱚ, ᱟᱹᱨᱩᱵ ᱵᱟᱲᱟᱭᱮᱫᱼᱟ ᱠᱚ ᱵᱚᱥ ᱠᱚ᱾ ᱢᱟᱱᱮ ᱚᱱᱛᱮ ᱨᱮᱠᱚ ᱥᱟᱯᱷᱟ ᱠᱟᱱᱟ ᱰᱨᱟᱭᱵᱷᱟᱨ ᱠᱚ᱾ ᱟᱫᱚ ᱤᱱᱟᱹᱜ ᱫᱤᱱ ᱠᱷᱚᱱᱟᱜ ᱱᱚᱛᱮ ᱵᱟᱹᱧ ᱦᱮᱡ ᱵᱟᱲᱟ ᱟᱠᱟᱱᱟ ᱪᱮ, ᱟᱫᱚᱧ ᱵᱷᱟᱹᱵᱤᱭᱮᱫᱼᱟ ᱦᱟᱯᱮ ᱚᱱᱠᱟᱛᱤᱧ ᱛᱟᱲᱟᱢ ᱤᱫᱤᱭᱟ᱾ ᱨᱩᱢ ᱨᱮᱦᱚᱸ ᱢᱟᱱᱮ ᱜᱚᱴᱟ ᱫᱤᱱ ᱵᱤᱛᱟᱹᱣ ᱟᱹᱰᱤ ᱢᱩᱥᱠᱤᱞ ᱜᱮ ᱵᱩᱡᱷᱟᱹᱜ ᱠᱟᱱᱟ᱾ ᱟᱫᱚ ᱚᱱᱟ ᱠᱷᱟᱹᱛᱤᱨ ᱱᱚᱝᱠᱟᱛᱮ ᱫᱟᱬᱟ ᱵᱟᱲᱟ ᱧᱚᱜ ᱠᱷᱟᱱ ᱱᱤᱛᱚᱝ ᱡᱚᱦᱚᱜ ᱢᱟᱱᱮ ᱵᱮᱥ ᱫᱷᱟᱨᱟ ᱵᱩᱡᱷᱟᱹᱜᱼᱟ᱾ ᱟᱨ ᱦᱚᱭ ᱦᱚᱸᱭ ᱦᱚᱭ ᱧᱚᱜᱮᱜᱼᱟ ᱪᱮ, ᱮᱱᱠᱷᱟᱱ ᱵᱮᱥ ᱫᱷᱟᱨᱟ ᱵᱩᱡᱷᱟᱹᱜ ᱠᱟᱱᱟ᱾ ᱟᱨ ᱱᱚᱜᱼᱚ ᱱᱚᱝᱠᱟ ᱛᱮᱫᱚ ᱯᱩᱨᱟᱹ ᱠᱩᱫ ᱫᱟᱨᱮ ᱠᱚ ᱢᱮᱱᱟᱜᱼᱟ, ᱡᱚ ᱵᱟᱲᱟ ᱟᱠᱟᱱᱟ, ᱟᱹᱣᱨᱤ ᱵᱤᱞᱤᱜᱼᱟ᱾ ᱦᱩᱰᱤᱧ ᱦᱩᱰᱤᱧ ᱫᱷᱟᱨᱟ ᱜᱮᱭᱟ ᱪᱮ ᱫᱟᱨᱮ ᱠᱚ, ᱮᱱᱠᱷᱟᱱ ᱩᱱᱟᱹᱜ ᱵᱟᱭ ᱡᱚ ᱟᱠᱟᱱᱟ᱾ ᱟᱨ ᱚᱱᱠᱟᱜᱮ ᱟᱹᱰᱤᱜᱟᱱ ᱢᱮᱱᱟᱜᱼᱟ ᱫᱟᱨᱮ ᱠᱚ, ᱛᱚ ᱚᱱᱛᱮ ᱠᱚᱨᱮ ᱫᱚ ᱯᱩᱨᱟᱹ ᱡᱚ ᱟᱠᱟᱱᱟ, ᱵᱤᱞᱤᱜ ᱠᱟᱱᱟ᱾ ᱠᱩᱫ ᱦᱚᱸ ᱢᱟᱱᱮ ᱦᱟᱢᱟᱞᱟᱜ ᱨᱟᱣᱟᱞᱟᱜ ᱛᱟᱦᱮᱸ ᱠᱚᱜᱼᱟ ᱪᱮ, ᱮᱱᱠᱷᱟᱱ ᱚᱠᱟ ᱠᱚ ᱵᱤᱞᱤ ᱢᱟᱲᱟᱝᱚᱜᱼᱟ ᱟᱨ ᱢᱟᱲᱟᱝᱚᱜᱼᱟ ᱟᱨ ᱛᱟᱭᱚᱢᱚᱜᱼᱟ ᱚᱱᱠᱟ᱾ ᱛᱚ ᱱᱚᱛᱮᱱᱟᱜ ᱫᱚ ᱟᱹᱣᱨᱤ ᱵᱤᱞᱤᱜᱼᱟ᱾ ᱚᱱᱠᱟᱜᱮ ᱟᱹᱰᱤᱜᱟᱱ ᱫᱟᱨᱮ ᱠᱚ ᱢᱮᱱᱟᱜᱼᱟ, ᱪᱮᱫ ᱫᱟᱨᱮ ᱠᱚᱪᱚᱝ, ᱢᱟᱱᱮ ᱡᱚᱢ ᱡᱤᱱᱤᱥ ᱞᱮᱠᱟᱱᱟᱜ ᱫᱟᱨᱮ ᱠᱚ ᱚᱱᱠᱟ ᱟᱹᱰᱤᱜᱟᱱ ᱜᱮ ᱢᱮᱱᱟᱜᱼᱟ ᱱᱚᱣᱟ ᱠᱚᱨᱮ᱾ ᱩᱱᱫᱤᱱ ᱫᱚ ᱱᱚᱛᱮ ᱦᱚᱸ ᱵᱟᱹᱧ ᱦᱮᱡ ᱵᱟᱲᱟ ᱟᱠᱟᱱᱟ ᱪᱮ, ᱩᱱᱟᱹᱜ ᱢᱟᱨᱟᱝ ᱡᱟᱭᱜᱟ ᱛᱮ ᱪᱮᱫ ᱮᱱᱠᱷᱟᱱ ᱱᱚᱛᱮ ᱠᱚ ᱵᱟᱹᱧ ᱦᱮᱡ ᱵᱟᱲᱟ ᱟᱠᱟᱱᱟ, ᱛᱚ ᱵᱟᱹᱧ ᱧᱮᱞ ᱟᱠᱟᱫ ᱚᱠᱟ ᱥᱮᱱ ᱠᱚᱨᱮ ᱪᱮᱫ ᱫᱟᱨᱮ ᱢᱮᱱᱟᱜᱼᱟ, ᱚᱱᱠᱟ ᱱᱟᱦᱟᱜ ᱩᱱᱟᱹᱜ ᱤᱭᱟᱹ ᱵᱟᱹᱱᱩᱜ ᱟᱹᱱᱤᱡ, ᱢᱟᱱᱮ ᱵᱟᱹᱧ ᱧᱮᱞ ᱟᱠᱟᱫᱼᱟ᱾ ᱟᱨ ᱱᱚᱛᱮ ᱨᱮ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱢᱮᱨᱟᱞ ᱫᱟᱨᱮ ᱠᱟᱱᱟ, ᱱᱚᱜᱼᱚᱭ ᱛᱟᱨᱟᱝ᱾ ᱟᱨ ᱱᱚᱰᱮ ᱡᱚ ᱵᱟᱲᱟ ᱧᱚᱜ ᱟᱠᱟᱱᱟ᱾ ᱟᱨ ᱱᱟᱦᱟᱜ ᱛᱤᱭᱳᱜ ᱛᱟᱨᱟᱭᱟᱹᱧ, ᱧᱮᱞ ᱧᱟᱢ ᱠᱮᱫ ᱫᱚᱧ, ᱟᱫᱚ ᱱᱚᱰᱮ ᱱᱟᱦᱟᱜ ᱢᱮᱨᱟᱞᱤᱧ ᱛᱤᱭᱳᱜ ᱛᱟᱨᱟᱭᱟ᱾ ᱟᱨ ᱫᱟᱨᱮ ᱨᱮ ᱡᱚ ᱥᱚᱦᱚ ᱚᱱᱠᱟ ᱵᱟᱹᱧ ᱧᱮᱞ ᱟᱠᱟᱫᱼᱟ, ᱟᱫᱚ ᱱᱚᱰᱮᱧ ᱧᱮᱞ ᱧᱟᱢ ᱠᱮᱫ ᱠᱷᱟᱱ ᱟᱫᱚᱧ ᱛᱤᱭᱳᱜ ᱛᱟᱨᱟᱭᱟᱹᱧ᱾ ᱴᱷᱤᱠ ᱜᱮᱭᱟ ᱛᱚᱵᱮ, ᱫᱟᱨᱮ ᱢᱟ ᱟᱹᱰᱤ ᱦᱚᱯᱚᱱ ᱜᱮᱭᱟ ᱪᱮ, ᱫᱮᱡ ᱫᱟᱲᱮᱭᱟᱜ ᱠᱟᱹᱱᱟᱹᱧ ᱪᱮ ᱵᱟᱝ ᱧᱮᱞ ᱜᱮ ᱱᱟᱦᱟᱜ᱾ ᱟᱨ ᱰᱟᱝ ᱛᱮᱦᱚᱸ ᱵᱟᱭ ᱥᱮᱴᱮᱨᱚᱜᱼᱟ᱾ ᱟᱫᱚ ᱟᱛᱨᱟ ᱫᱮᱡ ᱦᱩᱭᱩᱜᱼᱟ ᱪᱮᱫ ᱞᱮᱠᱟ᱾ ᱵᱟᱭ ᱧᱩᱨᱟ ᱯᱟᱞᱮᱱ, ᱢᱮᱱ ᱫᱚᱠᱚ ᱢᱮᱨᱟᱞ ᱫᱟᱨᱮ ᱫᱚ ᱟᱹᱰᱤ ᱠᱮᱴᱮᱡ ᱜᱮᱭᱟ, ᱵᱟᱭ ᱨᱟᱹᱯᱩᱫᱚᱜᱼᱟ ᱞᱚᱜᱚᱱ᱾ ᱛᱚ ᱫᱮᱡ ᱜᱮ ᱱᱟᱦᱟᱜ ᱤᱧ ᱫᱮᱡᱚᱜᱼᱟ᱾ ᱱᱩᱠᱩ ᱛᱟᱨᱟ ᱤᱧ ᱛᱤᱭᱳᱜ ᱟᱬᱜᱚ ᱠᱮᱫ ᱠᱚᱣᱟ᱾ ᱱᱩᱠᱩ ᱛᱟᱨᱟ ᱠᱚ ᱦᱟᱞᱟᱝ ᱠᱮᱫ ᱠᱚᱣᱟᱹᱧ᱾ ᱚᱛ ᱨᱮᱠᱚ ᱧᱩᱨ ᱞᱮᱱᱟ ᱪᱮ, ᱯᱚᱥᱟᱜ ᱫᱚ ᱵᱟᱠᱚ ᱯᱚᱥᱟᱜ ᱠᱟᱱᱟ ᱠᱚ, ᱞᱟᱹᱴᱩ ᱞᱟᱹᱴᱩ ᱜᱮᱭᱟ ᱠᱚ᱾ ᱱᱮᱜᱼᱮ ᱱᱤᱱᱟᱹᱜ᱾ ᱱᱤᱛᱚᱜ ᱟᱪᱟᱨ ᱠᱚᱣᱟᱹᱧ ᱱᱟᱦᱟᱜ, ᱟᱨ ᱟᱫᱷᱟᱱ ᱫᱚ ᱡᱚᱢ ᱡᱟᱨᱣᱟ ᱠᱚᱣᱟᱹᱧ᱾ ᱪᱮᱫ ᱞᱮᱠᱟ ᱱᱟᱦᱟᱜ ᱠᱚ ᱟᱪᱟᱨ ᱠᱚᱣᱟ, ᱤᱧ ᱟᱪᱟᱨ ᱵᱤᱰᱟᱹᱣ ᱠᱚᱣᱟ᱾ ᱟᱨ ᱱᱤᱛᱚᱝ ᱫᱚ ᱛᱟᱵᱚᱱ ᱨᱩᱣᱟᱹᱲ ᱨᱩᱣᱟᱹᱲ ᱛᱮ ᱢᱟᱱᱮ ᱟᱹᱰᱤ ᱜᱟᱱ ᱧᱤᱫᱟᱹ ᱤᱫᱤ ᱜᱚᱫ ᱮᱱᱟ, ᱛᱤᱭᱳᱜ ᱛᱤᱭᱳᱜ ᱛᱮ ᱟᱹᱰᱤ ᱜᱷᱟᱹᱲᱤᱠ ᱮᱱᱟᱹᱧ᱾ ᱟᱨ ᱱᱤᱛᱚᱝ ᱫᱚ ᱨᱩᱣᱟᱹᱲ ᱠᱟᱹᱱᱟᱹᱧ᱾ ᱟᱨ ᱱᱚᱜᱼᱚᱭ ᱱᱚᱛᱮ ᱨᱮᱫᱚ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱵᱚᱱ, ᱱᱚᱛᱮ ᱨᱮᱫᱚ ᱢᱟᱱᱮ ᱯᱟᱨᱴᱤ ᱠᱚ ᱮᱢᱚᱜ ᱠᱟᱱᱟ, ᱵᱟᱯᱞᱟ ᱚᱲᱟᱜ ᱥᱮᱱ ᱨᱮᱠᱚ ᱵᱟᱯᱞᱟᱭᱮᱱᱟ, ᱟᱫᱚ ᱱᱚᱰᱮ ᱯᱟᱨᱴᱤ ᱠᱚ ᱮᱢᱚᱜ ᱠᱟᱱᱟ, ᱱᱚᱝᱠᱟ ᱠᱚ ᱥᱟᱡᱟᱣ ᱵᱟᱲᱟ ᱟᱠᱟᱜᱼᱟ᱾ ᱟᱫᱚ ᱦᱚᱨ ᱥᱩᱨ ᱨᱮᱜᱮ ᱫᱚ, ᱟᱫᱚ ᱱᱚᱝᱠᱟ ᱛᱤᱧ ᱨᱩᱣᱟᱹᱲ ᱠᱟᱱᱟ, ᱟᱫᱚᱧ ᱢᱮᱱᱟ ᱯᱮ ᱧᱮᱞ ᱛᱟᱨᱟ ᱞᱮᱜᱮ ᱵᱚᱱ᱾ ᱱᱚᱜᱼᱚ ᱱᱚᱝᱠᱟ ᱠᱚ ᱥᱟᱡᱟᱣ ᱠᱟᱜᱼᱟ, ᱵᱟᱹᱛᱤ ᱛᱮ ᱵᱟᱭ ᱴᱷᱤᱠᱟᱹᱜ ᱠᱟᱱᱟ ᱪᱮᱫ ᱞᱮᱠᱟ ᱠᱚ ᱥᱟᱡᱟᱣ ᱠᱟᱜᱼᱟ ᱢᱮᱱᱛᱮ, ᱢᱟᱱᱮ ᱵᱟᱨᱚ ᱵᱚᱨᱚᱱ ᱵᱟᱹᱛᱤ ᱫᱚ ᱱᱮᱛᱟᱨ ᱢᱟ ᱡᱚᱛᱚ ᱜᱮ, ᱢᱟᱱᱮ ᱵᱟᱯᱞᱟ ᱤᱭᱟᱹ ᱨᱮᱢᱟ ᱯᱩᱨᱟᱹ ᱱᱚᱝᱠᱟ ᱜᱮ ᱡᱚᱛᱚ ᱜᱮᱵᱚᱱ ᱥᱟᱡᱟᱣᱮᱜᱼᱟ, ᱥᱟᱱᱛᱟᱲ ᱦᱚᱸ ᱟᱨ ᱪᱷᱟᱹᱛᱤᱠ ᱦᱚᱸ᱾ ᱱᱚᱜᱼᱚᱭ ᱛᱚᱨᱟᱝ ᱟᱹᱰᱤ ᱱᱟᱯᱟᱭ ᱜᱮ ᱧᱮᱞᱚᱜ ᱠᱟᱱᱟ᱾ ᱱᱚᱜᱼᱚᱭ ᱛᱟᱨᱟᱝ ᱟᱹᱰᱤ ᱪᱮᱦᱨᱟ ᱜᱮ ᱧᱮᱞᱚᱜ ᱠᱟᱱᱟ, ᱯᱩᱨᱟᱹ ᱚᱱᱮ ᱥᱟᱭᱤᱰ ᱥᱟᱭᱤᱰ ᱛᱮ ᱚᱱᱮ ᱫᱟᱨᱮ ᱞᱮᱠᱟᱱᱟᱜ ᱠᱚ, ᱫᱟᱨᱮ ᱜᱮᱠᱚ ᱨᱚᱦᱚᱭ ᱟᱠᱟᱜᱼᱟ᱾ ᱢᱟᱱᱮ ᱪᱮᱛᱟᱱ ᱠᱚᱨᱮ ᱠᱚ ᱟᱠᱟ ᱦᱚᱪᱚ ᱟᱠᱟᱫᱼᱟ ᱫᱟᱨᱮ ᱠᱚ, ᱪᱮᱱᱟᱹᱲᱤ ᱠᱚ᱾ ᱟᱹᱣᱨᱤ ᱠᱚ ᱥᱟᱡᱟᱣ ᱵᱟᱲᱟ ᱦᱩᱭᱟ᱾ ᱱᱚᱜᱼᱚ ᱱᱚᱛᱮ ᱠᱚᱨᱮ ᱩᱱᱠᱩ ᱠᱚ ᱪᱟᱹᱞᱩ ᱟᱠᱟᱫ ᱜᱮᱭᱟ ᱠᱚ᱾